ᱫᱚᱨᱥᱠᱟᱹᱞᱤ ᱢᱮᱱᱮᱫ ᱠᱟᱱᱟ, ᱵᱷᱟᱹᱜᱤ ᱵᱟᱹᱦᱩ ᱫᱚ ᱚᱠᱟᱨᱮᱢ ᱧᱟᱢ ᱠᱮᱭᱟ? भली पत्नी कौन पा सकता है? ᱵᱷᱟᱹᱜᱤ ᱵᱟᱹᱦᱩ ᱫᱚ ᱚᱠᱟᱨᱮᱢ ᱧᱟᱢ ᱠᱮᱭᱟ? ᱩᱱᱤ ᱫᱚ ᱢᱟᱹᱱᱤ ᱠᱚ ᱠᱷᱚᱱ ᱦᱚᱸ ᱟᱹᱰᱤ ᱛᱮᱫ ᱮ ᱫᱟᱢᱟᱱᱟ, क्योंकि उसका मूल्य मूंगों से भी बहुत अधिक है। ᱦᱟᱞᱮᱞᱩᱭᱟ᱾ ᱞᱟᱦᱟ ᱥᱮᱫ ᱢᱮᱱᱮᱫ ᱠᱟᱱᱟ, ᱡᱟᱶᱟᱭ ᱛᱮᱫ ᱫᱚ ᱩᱱᱤᱭᱮ ᱵᱷᱚᱨᱥᱟ ᱟᱠᱟᱱᱟ, ᱩᱱᱤ ᱫᱚ ᱚᱠᱟᱴᱟᱜ ᱛᱮᱦᱚᱸ ᱵᱟᱭ ᱴᱚᱱᱴᱟᱜᱼᱟ᱾ उसके पति के मन में उसके प्रति विश्वास है और उससे लाभ की घटी नहीं होती। ᱦᱟᱞᱮᱞᱩᱭᱟ᱾ 20 ᱠᱟᱹᱞᱤ ᱨᱮ ᱢᱮᱱᱮᱫ ᱠᱟᱱᱟ, ᱱᱟᱪᱟᱨ ᱠᱚ ᱞᱟᱹᱜᱤᱫ ᱪᱩᱯᱩᱫ ᱮ ᱯᱟᱥᱟᱨᱮᱫ ᱛᱟᱭᱟ, ᱨᱮᱸᱜᱮᱡ ᱚᱨᱮᱡ ᱠᱚ ᱞᱟᱹᱜᱤᱫ ᱛᱤ ᱮ ᱛᱤᱭᱟᱹᱨᱮᱫ ᱛᱟᱭᱟ᱾ वह दीन के लिए मुट्ठी खोलती है और दरिद्र को संभालने के लिए हाथ बढ़ाती है। ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟᱭ, ᱵᱷᱟᱹᱜᱤ ᱵᱟᱹᱦᱩ ᱫᱚ ᱚᱠᱟᱨᱮᱢ ᱧᱟᱢ ᱠᱮᱭᱟ? ᱯᱨᱚᱵᱷᱩ ᱤᱥᱥᱚᱨ ᱫᱚ ᱚᱠᱚᱭᱴᱟᱜ ᱵᱷᱟᱹᱜᱤ ᱵᱟᱹᱦᱩ ᱨᱮᱭᱟᱜ ᱮ ᱜᱟᱞᱢᱟᱨᱟᱜ ᱠᱟᱱᱟ? ᱩᱱᱤ ᱵᱷᱟᱹᱜᱤ ᱵᱟᱹᱦᱩ ᱨᱮᱭᱟᱜ, ᱚᱠᱚᱭ ᱫᱚ ᱨᱮᱸᱜᱮᱡ ᱱᱟᱪᱟᱨ ᱦᱚᱲ ᱠᱚ ᱫᱟᱭᱟᱣᱟᱠᱚ ᱠᱟᱱ᱾ ᱦᱟᱞᱮᱞᱩᱭᱟ᱾ ᱟᱭᱟᱜ ᱛᱤ ᱮ ᱯᱟᱥᱟᱨᱮᱫ ᱠᱟᱱ, ᱩᱱᱠᱩᱭ ᱮᱢᱟ ᱠᱚ ᱠᱟᱱ, ᱟᱨ ᱟᱭᱟᱜ ᱛᱤ ᱮ ᱞᱟᱦᱟᱭᱮᱫ ᱠᱟᱱ, ᱩᱱᱠᱩᱭ ᱴᱟᱢᱵᱷᱟᱣᱮᱫ ᱠᱚ, ᱩᱱᱠᱩᱭ ᱢᱟᱭᱟᱣᱟᱠᱚ ᱠᱟᱱ, ᱩᱱᱠᱩ ᱞᱟᱹᱜᱤᱫ ᱮ ᱞᱟᱹᱜᱤᱫᱚᱜ ᱠᱟᱱ, ᱫᱟᱭᱟ ᱩᱫᱩᱜ ᱞᱟᱹᱜᱤᱫ᱾ ᱢᱮᱱᱮᱫ ᱠᱟᱱᱟ, ᱩᱱᱤ ᱫᱚ ᱪᱮᱫ ᱛᱮᱦᱚᱸ ᱵᱟᱭ ᱴᱚᱱᱴᱟ ᱠᱩᱞᱟᱹᱱᱚᱜᱼᱟ᱾ ᱦᱟᱞᱮᱞᱩᱭᱟ᱾ ᱦᱟᱞᱮᱞᱩᱭᱟ᱾ ᱢᱮᱱᱮᱫ ᱠᱟᱱᱟ, ᱩᱱᱤ ᱫᱚ ᱠᱟᱱᱟᱭ ᱵᱷᱟᱹᱜᱤ ᱵᱟᱹᱦᱩ, एक भली पत्नी जो दीन और हीन के लिए अपने हाथों को पसारती है, अपने मुट्ठी को खोल देती है। ᱦᱟᱞᱮᱞᱩᱭᱟ᱾ ᱟᱨᱮ ᱢᱮᱱᱮᱫ ᱠᱟᱱᱟ, ᱥᱟᱹᱨᱤᱜᱮ ᱩᱱᱤ ᱫᱚ ᱪᱮᱫ ᱛᱮᱦᱚᱸ ᱵᱟᱭ ᱠᱷᱟᱴᱚ ᱵᱟᱲᱦᱚᱜᱼᱟ᱾ ᱢᱮᱱᱮᱫ ᱠᱟᱱᱟ, ᱤᱥᱥᱚᱨ ᱫᱚ ᱩᱱᱤᱭᱟᱜ ᱡᱷᱚᱛᱚᱣᱟᱜ ᱨᱮ ᱵᱷᱚᱨᱮ ᱮᱢᱟᱭᱟ᱾ ᱤᱥᱥᱚᱨᱮ ᱥᱟᱨᱦᱟᱜ ᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱠᱷᱨᱤᱥᱴᱟᱱ ᱫᱩᱞᱟᱹᱲᱤᱭᱟᱹ ᱠᱚ ᱛᱤᱧ, ᱛᱮᱦᱮᱧ ᱱᱚᱣᱟ ᱦᱩᱰᱤᱧ ᱥᱚᱢᱚᱭ ᱨᱮ ᱯᱨᱚᱵᱷᱩ ᱫᱚ ᱟᱵᱚ ᱫᱟᱭᱟ ᱮ ᱪᱮᱫ ᱟᱵᱚᱱ ᱠᱟᱱᱟ᱾ ᱠᱷᱨᱤᱥᱴᱟᱱ ᱫᱩᱞᱟᱹᱲᱤᱭᱟᱹ ᱠᱚ ᱛᱤᱧ, ᱱᱚᱣᱟ ᱦᱩᱰᱤᱧ ᱥᱚᱢᱚᱭ ᱨᱮ ᱯᱨᱚᱵᱷᱩ ᱫᱚ ᱮᱢᱚᱜ ᱮ ᱪᱮᱫ ᱟᱵᱚᱱ ᱠᱟᱱᱟ᱾ ᱦᱟᱞᱮᱞᱩᱭᱟ, ᱦᱟᱞᱮᱞᱩᱭᱟ᱾ ᱟᱨ ᱛᱤᱨᱮ ᱫᱟᱭᱟ ᱵᱚᱱ ᱪᱮᱫ ᱮᱫᱟ, ᱛᱤᱨᱮ ᱟᱵᱚ ᱦᱚᱸ ᱮᱢᱚᱜ ᱵᱚᱱ ᱪᱮᱫ ᱮᱫᱟ, ᱩᱱᱤ ᱯᱨᱚᱵᱷᱩᱭ ᱢᱮᱱᱮᱫ ᱠᱟᱱᱟ, ᱟᱢᱟᱜ ᱚᱲᱟᱜ ᱨᱮᱫᱚ, ᱟᱢᱟᱜ ᱴᱟᱺᱰᱤ ᱨᱮᱫᱚ, ᱟᱢᱟᱜ ᱠᱷᱮᱛ ᱨᱮᱫᱚ ᱯᱨᱚᱵᱷᱩᱣᱟᱜ ᱵᱷᱚᱨ ᱟᱨ ᱥᱩᱞᱩᱠ ᱱᱤᱨᱟᱹᱭ ᱦᱩᱭᱩᱜᱼᱟ᱾ ᱦᱟᱞᱮᱞᱩᱭᱟ, ᱦᱟᱞᱮᱞᱩᱭᱟ᱾ ᱚᱱᱟ ᱛᱮᱜᱮ ᱡᱤᱥᱩ ᱫᱚᱭ ᱢᱮᱱ ᱠᱮᱫᱟ, ᱫᱩᱣᱟᱹᱲᱤᱭᱟᱹ ᱠᱚ, ᱛᱮᱦᱮᱧ ᱤᱧ ᱫᱚ ᱨᱮᱸᱜᱮᱡ ᱱᱟᱪᱟᱨ ᱠᱚ ᱛᱟᱞᱟᱨᱮᱧ ᱦᱮᱡ ᱟᱠᱟᱱᱟ, ᱡᱮᱢᱚᱱ ᱤᱧᱟᱹᱜ ᱵᱷᱟᱜᱮ ᱥᱚᱢᱵᱟᱫ ᱤᱧ ᱡᱟᱹᱦᱤᱨ ᱟᱠᱚ᱾ ᱟᱨ ᱚᱱᱟ ᱡᱟᱹᱦᱤᱨ ᱟᱠᱚ ᱛᱮᱠᱚ ᱟᱸᱡᱚᱢ ᱟᱨ ᱠᱚ ᱚᱱᱠᱟᱭ ᱛᱮ ᱩᱱᱠᱩ ᱤᱥᱥᱚᱨ ᱥᱮᱨᱢᱟ ᱨᱮᱱ ᱵᱟᱵᱟ ᱫᱚ ᱡᱚᱛᱚᱣᱟᱜ ᱨᱮ ᱵᱷᱚᱨ ᱟᱠᱚ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱠᱟᱹᱛᱩ ᱠᱚ 21 ᱟᱨ 13, 28 ᱟᱨ 27 ᱠᱟᱹᱞᱤ ᱛᱤᱨᱮᱵᱚᱱ ᱢᱮᱱᱮᱫ ᱠᱟᱱᱟ, ᱚᱸᱰᱮ ᱚᱞᱮᱫ ᱠᱟᱱᱟ, "जो कंगाल की दुहाई पर कान ना दे, उसकी सुनी ना जाएगी। जो दृष्टि फेर लेता है, शाप पर शाप पाता है।" ᱢᱮᱱᱮᱫ ᱠᱟᱱᱟᱭ, ᱚᱠᱚᱭ ᱫᱚ ᱱᱟᱪᱟᱨ ᱠᱚᱣᱟᱜ ᱟᱲᱟᱝ ᱵᱟᱭ ᱜᱚᱝᱮᱫ ᱠᱟᱱᱟ, ᱚᱠᱚᱭ ᱫᱚ ᱩᱱᱤ ᱥᱮᱫ ᱠᱷᱚᱱᱟᱜ ᱟᱭᱟᱜ ᱢᱮᱫ ᱮ ᱵᱮᱫᱮᱫ ᱠᱟᱱ ᱛᱟᱭᱟ, ᱮᱢᱚᱜ ᱞᱟᱹᱜᱤᱫ ᱮ ᱛᱟᱭᱚᱢᱚᱜ ᱠᱟᱱᱟ, ᱩᱱᱤ ᱜᱚᱲᱚᱣᱟᱭ ᱞᱟᱹᱜᱤᱫ ᱮ ᱛᱟᱭᱚᱢᱚᱜ ᱠᱟᱱᱟ, ᱩᱱᱤ ᱫᱚ ᱥᱨᱟᱯ ᱟᱨ ᱥᱨᱟᱯ ᱜᱮ ᱦᱩᱭᱟᱭ ᱠᱟᱱᱟ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ, ᱩᱱᱤ ᱫᱚ ᱥᱨᱟᱯ ᱟᱨ ᱥᱨᱟᱯ ᱜᱮ ᱦᱩᱭᱟᱭ ᱠᱟᱱᱟ᱾ ᱚᱱᱟ ᱛᱮᱜᱮ ᱤᱥᱥᱚᱨ ᱫᱚ ᱡᱮᱢᱚᱱ ᱥᱨᱟᱯ ᱟᱨ ᱥᱨᱟᱯ ᱵᱟᱝ ᱛᱟᱦᱮᱱ ᱟᱵᱚᱣᱟᱜ ᱠᱷᱮᱛ ᱨᱮ, ᱥᱨᱟᱯ ᱟᱨ ᱥᱨᱟᱯ ᱵᱟᱝ ᱛᱟᱦᱮᱱ ᱟᱵᱚᱣᱟᱜ ᱜᱷᱟᱨᱚᱸᱡᱽ ᱨᱮ, ᱥᱨᱟᱯ ᱟᱨ ᱥᱨᱟᱯ ᱟᱵᱚᱣᱟᱜ ᱠᱷᱮᱛ ᱵᱟᱲᱜᱮ ᱴᱟᱺᱰᱤ ᱨᱮ ᱡᱮᱢᱚᱱ ᱵᱟᱝ ᱛᱟᱦᱮᱱ, ᱚᱱᱟ ᱛᱮᱜᱮ ᱢᱮᱱᱮᱫ ᱠᱟᱱᱟ, ᱤᱧ ᱫᱚ ᱛᱮᱦᱮᱧ ᱫᱟᱭᱟᱧ ᱪᱮᱫ ᱟᱯᱮ ᱠᱟᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ, ᱤᱧ ᱫᱚ ᱛᱮᱦᱮᱧ ᱮᱢᱚᱜ ᱤᱧ ᱪᱮᱫ ᱟᱯᱮ ᱠᱟᱱᱟ᱾ ᱟᱨ ᱛᱤᱨᱮ ᱟᱵᱚ ᱫᱟᱭᱟᱜ ᱵᱚᱱ ᱪᱮᱫ ᱮᱫᱟ, ᱮᱢᱚᱜ ᱵᱚᱱ ᱪᱮᱫ ᱮᱫ ᱠᱟᱱᱟ, ᱯᱨᱚᱵᱷᱩᱭ ᱢᱮᱱᱮᱫ ᱠᱟᱱᱟ, ᱡᱤᱥᱩ ᱫᱚ ᱠᱨᱩᱥ ᱪᱮᱛᱟᱱ ᱨᱮ ᱥᱨᱟᱯ ᱜᱮ ᱵᱮᱱᱟᱣ ᱮᱱᱟ᱾ ᱟᱨ ᱚᱱᱟ ᱥᱨᱟᱯ ᱠᱷᱚᱱ ᱩᱱᱤ ᱵᱟᱧᱪᱟᱣ ᱢᱮᱭᱟ᱾ ᱦᱟᱞᱮᱞᱩᱭᱟ, ᱦᱟᱞᱮᱞᱩᱭᱟ᱾ ᱡᱚᱛᱚ ᱠᱚᱭᱮ ᱵᱩᱜᱤ ᱠᱮᱫ ᱠᱚᱣᱟ᱾ ᱨᱩᱣᱟᱹ ᱠᱚ ᱫᱚᱭ ᱰᱟᱭᱨᱮᱠᱴ ᱮ ᱵᱩᱜᱤ ᱠᱚᱣᱟ᱾ ᱟᱫᱚ ᱩᱱᱤ ᱥᱟᱢᱟᱝ ᱨᱮ ᱡᱚᱛᱚᱣᱟᱜ ᱩᱱᱤᱭᱮ ᱱᱟᱯᱟᱭ ᱠᱮᱫ ᱠᱚᱣᱟ, ᱢᱮᱱᱠᱷᱟᱱ ᱨᱮᱸᱜᱮᱡ ᱱᱟᱪᱟᱨ ᱦᱚᱲ ᱫᱚ ᱵᱟᱵᱚᱱ ᱟᱸᱡᱚᱢ ᱮᱫᱟ ᱩᱱᱤᱭᱮ ᱜᱚᱲᱚᱣᱟᱫᱮᱭᱟ ᱢᱮᱱᱛᱮ᱾ ᱨᱮᱸᱜᱮᱡ ᱦᱚᱲᱮ ᱛᱟᱦᱮᱸ ᱠᱟᱱᱟ, ᱩᱱᱤ ᱤᱫᱤ ᱠᱮᱫᱮᱭᱟ ᱟᱨᱮ ᱜᱚᱲᱚᱣᱟᱫᱮᱭᱟ, ᱟᱭᱢᱟ ᱰᱷᱮᱨ ᱯᱚᱭᱥᱟ ᱴᱟᱠᱟ ᱫᱷᱚᱱᱮ ᱮᱢ ᱦᱚᱴᱚ ᱟᱫᱮᱭᱟ᱾ ᱚᱱᱠᱟᱱᱟᱜ ᱵᱟᱭᱵᱮᱞ ᱯᱩᱛᱷᱤ ᱵᱟᱭ ᱞᱟᱹᱭ ᱮᱫᱟ᱾ ᱢᱮᱱᱮᱫ ᱠᱟᱱᱟ, ᱱᱟᱪᱟᱨ ᱠᱚᱫᱚ ᱢᱤᱫᱴᱮᱡ ᱵᱷᱟᱜᱮ ᱥᱚᱢᱵᱟᱫ ᱮ ᱮᱢ ᱦᱚᱴᱚ ᱟᱠᱟᱫ ᱵᱚᱱᱟ᱾ ᱡᱩᱫᱤ ᱵᱚᱱ ᱟᱸᱡᱚᱢᱟ, ᱟᱵᱚ ᱞᱟᱹᱜᱤᱫ ᱵᱷᱟᱹᱞᱟᱹᱭ ᱮ ᱟᱹᱜᱩᱭᱟ᱾ ᱦᱟᱞᱮᱞᱩᱭᱟ, ᱦᱟᱞᱮᱞᱩᱭᱟ᱾ ᱡᱩᱫᱤ ᱱᱚᱣᱟ ᱵᱷᱟᱜᱮ ᱥᱚᱢᱵᱟᱫ ᱵᱚᱱ ᱞᱩᱛᱩᱨᱟᱜᱼᱟ ᱟᱨ ᱵᱚᱱ ᱟᱯᱱᱟᱨᱟ, ᱢᱮᱱᱮᱫ ᱠᱟᱱᱟ, ᱟᱢ ᱢᱤᱢᱤᱫᱟᱜ ᱛᱮᱢ ᱯᱮᱨᱮᱡᱚᱜᱼᱟ, ᱢᱤᱢᱤᱫᱟᱜ ᱛᱮᱢ ᱯᱩᱨᱩᱱᱚᱜᱼᱟ᱾ ᱢᱮᱱᱮᱫ ᱠᱟᱱᱟ, ᱚᱠᱚᱭ ᱵᱟᱭ ᱟᱸᱡᱚᱢᱟ, ᱵᱟᱭ ᱚᱱᱠᱟᱭᱟ, ᱩᱱᱤ ᱥᱨᱟᱯ ᱜᱮᱭ ᱧᱟᱢᱟ᱾ ᱡᱩᱫᱤ ᱟᱵᱚ ᱚᱱᱟ ᱵᱟᱵᱚᱱ ᱚᱱᱠᱟᱭᱟ, ᱛᱚᱵᱮ ᱢᱤᱫᱴᱮᱡ ᱜᱮ ᱯᱷᱟᱭᱫᱟ, ᱮᱠᱮᱱ ᱥᱨᱟᱯ ᱜᱮ ᱦᱩᱭᱩᱜᱼᱟ᱾ ᱟᱨ ᱡᱩᱫᱤ ᱵᱚᱱ ᱚᱱᱠᱟᱭᱮᱫ ᱠᱟᱱᱟ, ᱢᱮᱱᱮᱫ ᱠᱟᱱᱟ, ᱤᱥᱥᱚᱨ ᱵᱟᱵᱟ ᱵᱷᱚᱨ ᱟᱨ ᱵᱷᱚᱨ ᱜᱮ ᱟᱢᱟᱜ ᱡᱤᱭᱚᱱ ᱨᱮ ᱯᱨᱚᱵᱷᱩᱭ ᱦᱩᱭ ᱦᱚᱪᱚᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱤᱥᱥᱚᱨᱮ ᱥᱟᱨᱦᱟᱜ ᱢᱟ᱾ ᱠᱷᱨᱤᱥᱴᱟᱱ ᱫᱩᱣᱟᱹᱲᱤᱭᱟᱹ ᱠᱚ ᱛᱮᱦᱮᱧ ᱫᱚᱥᱟᱨ ᱠᱚᱨᱤᱱᱛᱷᱤ 9:10 ᱠᱟᱹᱞᱤ ᱨᱮ ᱢᱮᱱᱮᱫ ᱠᱟᱱᱟ, "वह तुम्हें बीज देगा", ᱩᱱᱤ ᱫᱚ ᱟᱢ ᱤᱛᱟᱹᱭᱮ ᱮᱢᱟᱢᱟ᱾ ᱩᱱᱤ ᱫᱚ ᱛᱮᱦᱮᱧ ᱤᱛᱟᱹᱭᱮ ᱮᱢᱟᱢᱟ᱾ ᱟᱨ ᱚᱱᱟ ᱤᱛᱟᱹᱭᱮ ᱡᱚ ᱵᱟᱦᱟ ᱦᱚᱪᱚᱭᱟ᱾ ᱟᱨ ᱟᱢ ᱫᱚ ᱫᱷᱚᱨᱚᱢ ᱨᱮᱭᱟᱜ ᱡᱚ ᱠᱚᱛᱮ ᱩᱱᱤᱭᱮ ᱯᱮᱨᱮᱡ ᱠᱟᱢᱟ᱾ ᱦᱟᱞᱮᱞᱩᱭᱟ᱾ ᱛᱮᱦᱮᱧ ᱩᱱᱤ ᱯᱨᱚᱵᱷᱩ ᱫᱚ ᱟᱵᱚ ᱤᱛᱟᱹᱭᱮ ᱮᱢᱟ ᱵᱚᱱ ᱠᱟᱱᱟ᱾ ᱱᱚᱣᱟ ᱛᱮᱦᱮᱧ ᱚᱠᱟ ᱞᱟᱹᱭᱟᱜᱚᱜ ᱠᱟᱱᱟ, ᱱᱚᱣᱟ ᱯᱨᱚᱪᱟᱨᱚᱜ ᱠᱟᱱᱟ ᱟᱵᱚ ᱠᱚ ᱛᱟᱞᱟᱨᱮ, ᱱᱚᱣᱟ ᱫᱚ ᱤᱥᱚᱨᱟᱜ ᱤᱛᱟᱹ ᱠᱟᱱᱟ, ᱫᱩᱞᱟᱹᱲᱤᱭᱟᱹ ᱠᱚ᱾ ᱱᱚᱣᱟ ᱤᱛᱟᱹ ᱫᱚ ᱵᱟᱝ ᱟᱹᱣᱲᱤᱭᱟᱜᱚᱜᱼᱟ, ᱵᱟᱝ ᱵᱤᱨᱛᱷᱟᱜᱼᱟ᱾ ᱢᱮᱱᱮᱫ ᱠᱟᱱᱟ, ᱱᱚᱣᱟ ᱤᱛᱟᱹ ᱛᱤᱨᱮ ᱟᱢᱮᱢ ᱞᱟᱜᱟᱣᱟ, ᱚᱱᱟ ᱡᱚᱜᱼᱟ᱾ ᱟᱨ ᱱᱚᱣᱟ ᱤᱛᱟᱹ ᱫᱚ ᱪᱮᱫ ᱠᱟᱱᱟ? ᱫᱟᱭᱟ ᱮᱢᱚᱜ᱾ ᱫᱟᱭᱟ ᱵᱚᱱ ᱮᱢᱚᱜ ᱢᱟ᱾ ᱦᱟᱞᱮᱞᱩᱭᱟ᱾ ᱱᱚᱣᱟ ᱤᱛᱟᱹ ᱨᱮᱭᱟᱜ ᱧᱩᱛᱩᱢ ᱫᱚ ᱫᱟᱭᱟ ᱮᱢᱚᱜ ᱠᱟᱱᱟ᱾ ᱛᱤᱨᱮ ᱱᱚᱣᱟ ᱫᱟᱭᱟ ᱮᱢᱚᱜ ᱤᱛᱟᱹᱢ ᱦᱟᱛᱟᱣᱟ ᱟᱨᱮᱢ ᱪᱷᱤᱴᱭᱟᱹᱣᱟ, ᱞᱟᱜᱟᱣᱟᱢ, ᱢᱮᱱᱮᱫ ᱠᱟᱱᱟ ᱚᱱᱟ ᱡᱚᱜᱼᱟ᱾ ᱡᱚ ᱦᱚᱪᱚᱭ ᱫᱚ ᱚᱠᱚᱭ ᱠᱟᱱᱟ? ᱯᱨᱚᱵᱷᱩ ᱤᱥᱚᱨ ᱵᱟᱵᱟ᱾ ᱵᱟᱰᱟᱭ ᱫᱚ ᱚᱠᱚᱭ ᱠᱟᱱᱟ? ᱥᱮᱨᱢᱟ ᱨᱮᱱ ᱵᱟᱵᱟ᱾ ᱟᱨ ᱟᱢᱟᱜ ᱢᱤᱫᱴᱮᱡ ᱠᱟᱹᱢᱤ ᱦᱩᱭᱩᱜ ᱡᱟᱹᱨᱩᱲ ᱠᱟᱱ ᱛᱟᱢᱟ, ᱡᱮᱢᱚᱱ ᱱᱚᱣᱟ ᱤᱛᱟᱹ ᱦᱟᱛᱟᱣ ᱠᱟᱛᱮᱢ ᱮᱨ᱾ ᱦᱟᱞᱮᱞᱩᱭᱟ᱾ ᱤᱛᱟᱹ ᱦᱟᱛᱟᱣ ᱠᱟᱛᱮ ᱵᱚᱱ ᱮᱨ ᱫᱟ ᱥᱮ ᱵᱟᱝ? ᱟᱯᱷᱚᱨ ᱫᱟᱵᱚᱱ ᱥᱮ ᱵᱟᱝ? ᱱᱚᱣᱟ ᱤᱛᱟᱹ ᱦᱚᱸ ᱚᱱᱠᱟᱱᱟᱜ ᱠᱟᱱ ᱜᱮᱭᱟ, ᱫᱩᱞᱟᱹᱲᱤᱭᱟᱹ ᱠᱚ ᱛᱤᱧ᱾ ᱠᱷᱮᱛ ᱨᱮ ᱤᱛᱟᱹ ᱮᱨ ᱢᱮ ᱟᱨ ᱱᱚᱣᱟ ᱟᱯᱷᱚᱨ ᱢᱮ, ᱪᱷᱤᱴᱭᱟᱹᱣ ᱢᱮ, ᱢᱮᱱᱮᱫ ᱠᱟᱱᱟᱭ᱾ ᱤᱥᱚᱨ ᱫᱚ ᱱᱚᱣᱟᱭ ᱵᱟᱲᱦᱟᱣ ᱦᱚᱪᱚ ᱠᱟᱜᱼᱟ᱾ ᱦᱟᱞᱮᱞᱩᱭᱟ᱾ ᱤᱥᱚᱨ ᱫᱚ ᱱᱚᱣᱟ ᱤᱛᱟᱹᱭ ᱡᱚ ᱵᱟᱦᱟ ᱦᱚᱪᱚᱭᱟ᱾ ᱤᱥᱚᱨᱮ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱚᱱᱟᱛᱮ ᱤᱵᱨᱤ ᱠᱚ 13:16 ᱠᱟᱹᱞᱤ ᱨᱮ ᱢᱮᱱᱮᱫ ᱠᱟᱱᱟᱭ, "भलाई करना और उदारता दिखाना ना भूलो, क्योंकि ऐसे बलिदान से परमेश्वर खुश होता है।" ᱦᱟᱞᱮᱞᱩᱭᱟ᱾ ᱢᱮᱱᱮᱫ ᱠᱟᱱᱟᱭ, ᱵᱷᱟᱹᱞᱟᱹᱭ ᱟᱨ ᱱᱚᱣᱟ ᱮᱢᱚᱜ ᱪᱮᱫ ᱯᱮ, ᱱᱚᱣᱟ ᱞᱟᱹᱜᱤᱫ ᱛᱮ ᱤᱥᱚᱨ ᱫᱚᱭ ᱨᱟᱹᱥᱠᱟᱹᱜ ᱠᱟᱱᱟᱭ, ᱠᱩᱥᱤᱜ ᱠᱟᱱᱟᱭ ᱟᱨ ᱵᱷᱚᱨᱮ ᱮᱢᱚᱜ ᱠᱟᱱᱟᱭ᱾ ᱤᱥᱚᱨᱮ ᱥᱟᱨᱦᱟᱣ ᱢᱟ᱾ ᱦᱟᱞᱮᱞᱩᱭᱟ, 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 ᱦᱟᱞᱮᱞᱩᱭᱟ᱾ ᱟᱹᱰᱤ ᱩᱛᱟᱹᱨ ᱵᱷᱟᱹᱞᱟᱹᱭ᱾ ᱱᱚᱣᱟ ᱤᱛᱟᱹ ᱟᱯᱮ ᱡᱚᱛᱚ ᱡᱮᱢᱚᱱ ᱯᱮ ᱡᱚᱜᱟᱣ ᱫᱟᱲᱮᱭᱟᱜ ᱟᱨ ᱯᱮ ᱮᱨ, ᱚᱱᱟ ᱮᱨ ᱛᱮ ᱤᱥᱚᱨᱮ ᱵᱟᱲᱦᱟᱣ ᱛᱟᱯᱮ ᱟᱨᱮ ᱵᱷᱚᱨᱟ ᱟᱨ ᱡᱚᱛᱚᱣᱟᱜ ᱨᱮ ᱵᱷᱟᱹᱜᱟᱱ ᱜᱮᱯᱮ ᱦᱩᱭᱩᱜᱚᱜ᱾ ᱤᱥᱚᱨᱮ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱠᱟᱹᱣᱛᱩᱠ ᱠᱚ 9:17 ᱠᱟᱹᱞᱤ ᱨᱮ ᱢᱮᱱᱮᱫ ᱠᱟᱱᱟᱭ, ᱱᱚᱣᱟ ᱤᱛᱟᱹ ᱛᱤᱨᱮᱢ ᱮᱨᱟ, ᱟᱢᱟᱜ ᱠᱟᱹᱢᱤ ᱨᱮᱭᱟᱜ ᱠᱩᱲᱟᱹᱭ ᱯᱨᱚᱵᱷᱩᱭᱮ ᱮᱢᱟᱢᱟ᱾ ᱦᱟᱞᱮᱞᱩᱭᱟ᱾ ᱵᱟᱭ ᱟᱹᱣᱲᱤᱭᱟ ᱦᱚᱪᱚᱭᱟ, ᱫᱩᱞᱟᱹᱲᱤᱭᱟᱹ ᱠᱚ᱾ ᱩᱱᱤ ᱥᱮᱨᱢᱟ ᱨᱮᱱ ᱵᱟᱵᱟᱭ ᱢᱮᱱᱮᱫ ᱠᱟᱱᱟ, ᱛᱮᱦᱮᱧ ᱚᱱᱟ ᱤᱛᱟᱹ ᱫᱚ ᱟᱢ ᱤᱫᱤ ᱢᱮ ᱟᱨ ᱮᱨ ᱢᱮ ᱟᱢᱟᱜ ᱡᱤᱭᱚᱱ ᱨᱮ᱾ ᱩᱱᱤ ᱵᱷᱟᱹᱜᱤ ᱵᱟᱹᱦᱩ ᱦᱩᱭᱩᱜ ᱢᱮ᱾ ᱟᱨ ᱯᱨᱚᱵᱷᱩᱭ ᱢᱮᱱᱮᱫ ᱠᱟᱱᱟ, ᱟᱢᱟᱜ ᱜᱷᱟᱨᱚᱸᱡᱽ, ᱟᱢᱟᱜ ᱠᱷᱮᱛ ᱵᱟᱲᱜᱮ ᱡᱚᱛᱚ ᱯᱨᱚᱵᱷᱩᱭᱮ ᱦᱟᱨᱟ ᱵᱩᱨᱩ ᱦᱚᱪᱚᱭᱟ᱾ ᱤᱥᱚᱨᱮ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱟᱨ ᱫᱮᱞᱟ ᱱᱤᱭᱟᱹ ᱚᱠᱛᱚ ᱨᱮ ᱟᱨ ᱢᱤᱫᱴᱮᱱ ᱢᱩᱪᱟᱹᱫ ᱩᱛᱟᱹᱨ ᱠᱟᱛᱷᱟ ᱵᱚᱱ ᱜᱟᱞᱢᱟᱨᱟᱜ ᱠᱟᱱᱟ᱾ ᱟᱹᱰᱤ ᱢᱚᱡᱟᱜ ᱠᱟᱛᱷᱟ, ᱱᱚᱣᱟ ᱤᱛᱟᱹ ᱛᱤᱨᱮ ᱟᱢᱮᱢ ᱮᱨᱟ, ᱛᱚᱵᱮ ᱟᱢ ᱱᱚᱣᱟ ᱨᱮ ᱪᱮᱫ ᱮᱢ ᱧᱟᱢᱟ? ᱦᱟᱞᱮᱞᱩᱭᱟ᱾ ᱛᱤᱨᱮ ᱱᱚᱣᱟᱢ ᱤᱛᱟᱹᱢ ᱦᱟᱛᱟᱣᱟ ᱟᱨᱮᱢ ᱤᱫᱤᱭᱟ ᱟᱢᱟᱜ ᱜᱷᱟᱨᱚᱸᱡᱽ ᱡᱤᱭᱚᱱ ᱨᱮ, ᱫᱷᱟᱹᱨᱛᱤ ᱴᱩᱰᱟᱹᱝ ᱨᱮ, ᱛᱤᱨᱮ ᱱᱚᱣᱟᱢ ᱮᱨᱮᱫ ᱠᱟᱱᱟ, ᱛᱚᱵᱮ ᱪᱮᱫ ᱦᱩᱭᱩᱜᱼᱟ? ᱥᱮᱨᱮᱧ ᱠᱚ ᱯᱩᱛᱷᱤ 41:1 ᱠᱷᱚᱱᱟᱜ 3 ᱠᱟᱹᱞᱤ ᱨᱮ ᱱᱚᱰᱮᱭ ᱢᱮᱱᱮᱫ ᱠᱟᱱᱟ, ᱫᱩᱞᱟᱹᱲᱤᱭᱟᱹ ᱠᱚ ᱛᱤᱧ, ᱡᱮ ᱱᱚᱣᱟ ᱤᱛᱟᱹᱢ ᱮᱨ ᱞᱮᱨᱮ ᱪᱮᱫ ᱯᱚᱨᱦᱚ ᱢᱮᱱᱟᱜᱼᱟ? ᱱᱚᱣᱟ ᱤᱛᱟᱹ ᱫᱚ ᱤᱥᱚᱨ ᱜᱮ ᱮᱢᱚᱜ ᱠᱟᱱᱟ, ᱟᱨ ᱟᱢᱮ ᱮᱨ ᱞᱟᱹᱜᱤᱫ ᱮ ᱩᱥᱠᱩᱨᱮᱫ ᱢᱮᱭᱟ᱾ ᱟᱨ ᱛᱤᱨᱮᱢ ᱮᱨᱟ ᱫᱩᱞᱟᱹᱲᱤᱭᱟᱹ, ᱤᱥᱚᱨᱮ ᱢᱮᱱᱮᱫ ᱠᱟᱱᱟ, ᱚᱱᱟᱭ ᱵᱟᱲᱦᱟᱣ ᱦᱚᱪᱚᱭᱟ, ᱚᱱᱟᱭ ᱦᱟᱨᱟ ᱵᱩᱨᱩᱭᱟ, ᱟᱨᱮ ᱡᱚ ᱜᱮᱞᱮ ᱵᱤᱦᱟ ᱵᱟᱦᱟ ᱦᱚᱪᱚᱭᱟ᱾ ᱦᱟᱞᱮᱞᱩᱭᱟ, ᱦᱟᱞᱮᱞᱩᱭᱟ᱾ 41 ᱠᱟᱹᱞᱤ ᱢᱮᱱᱮᱫ ᱠᱟᱱᱟ, ᱵᱷᱟᱹᱜᱟᱹᱱ ᱜᱮᱭᱟ ᱩᱱᱤ ᱦᱚᱲ ᱫᱚ, ᱵᱷᱟᱹᱜᱟᱹᱱ ᱜᱮᱭᱟ ᱩᱱᱤ ᱦᱚᱲ ᱫᱚ, ᱚᱠᱚᱭ ᱱᱟᱫᱟᱱ ᱠᱚᱭᱮ ᱢᱚᱱᱮ ᱠᱚ ᱠᱟᱱ᱾ ᱵᱷᱟᱹᱜᱟᱹᱱ ᱜᱮᱭᱟ ᱩᱱᱤ ᱦᱚᱲ ᱫᱚ, ᱚᱠᱚᱭ ᱱᱟᱫᱟᱱ ᱠᱚᱭᱮ ᱢᱚᱱᱮ ᱠᱚ ᱠᱟᱱ ᱜᱷᱚᱴᱱᱟ ᱦᱤᱞᱳᱜ ᱨᱮ᱾ ᱚᱠᱟ ᱦᱤᱞᱳᱜ ᱨᱮ? ᱜᱷᱚᱴᱱᱟ ᱦᱤᱞᱳᱜ ᱨᱮ ᱯᱨᱚᱵᱷᱩ ᱫᱚ ᱩᱱᱤᱭᱮ ᱚᱣᱟᱨᱮᱭᱟ᱾ ᱤᱥᱚᱨᱮ ᱥᱟᱨᱦᱟᱣ ᱢᱟ᱾ ᱦᱟᱞᱮᱞᱩᱭᱟ᱾ ᱫᱮᱞᱟ ᱵᱚᱱ ᱛᱷᱟᱭᱟ ᱥᱟᱲᱟᱢ ᱟᱛᱮ ᱤᱥᱚᱨ ᱵᱚᱱ ᱥᱟᱨᱦᱟᱣᱮᱭᱟ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ, ᱱᱟᱫᱟᱱ ᱦᱚᱲ ᱠᱚ ᱛᱤᱨᱮ ᱢᱚᱱᱮ ᱠᱚ ᱠᱟᱱᱟ, ᱛᱤᱨᱮ ᱱᱚᱣᱟ ᱡᱤᱣᱮᱫ ᱤᱛᱟᱹ, ᱫᱟᱭᱟ ᱨᱮᱭᱟᱜ ᱤᱛᱟᱹ, ᱮᱢᱚᱜ ᱨᱮᱭᱟᱜ ᱤᱛᱟᱹ ᱛᱤᱨᱮ ᱟᱢᱮᱢ ᱮᱨᱮᱫ ᱠᱟᱱᱟ, ᱢᱮᱱᱮᱫ ᱠᱟᱱᱟᱭ, ᱟᱢᱟᱜ ᱜᱷᱚᱴᱱᱟ ᱦᱤᱞᱳᱜ ᱨᱮ ᱟᱢᱨᱮᱱ ᱥᱮᱨᱢᱟ ᱵᱟᱵᱟ ᱫᱚᱭ ᱚᱣᱟᱨ ᱢᱮᱭᱟ᱾ ᱪᱤᱠᱟ ᱢᱮᱭᱟᱭ? ᱚᱣᱟᱨ ᱢᱮᱭᱟᱭ᱾ ᱦᱟᱞᱮᱞᱩᱭᱟ, ᱦᱟᱞᱮᱞᱩᱭᱟ᱾ ᱟᱵᱚᱣᱟᱜ ᱡᱤᱭᱚᱱ ᱨᱮ ᱜᱷᱚᱴᱱᱟ ᱵᱟᱝ ᱦᱩᱭᱩᱜ ᱠᱟᱱᱟ? ᱵᱟᱝ ᱦᱩᱭᱩᱜ ᱠᱟᱱᱟ? ᱚᱠᱚᱭ ᱵᱟᱲᱟᱭ ᱯᱟᱹᱯᱲᱟ ᱟᱹᱛᱩ ᱨᱮᱫᱚ ᱜᱷᱚᱴᱱᱟ ᱨᱮᱫᱚ ᱯᱮ ᱦᱩᱭᱩᱜ ᱠᱟᱱᱟ ᱥᱮ ᱵᱟᱯᱮ ᱦᱩᱭᱩᱜ ᱠᱟᱱᱟ? ᱟᱞᱮ ᱥᱮᱫ ᱢᱟ ᱠᱟᱡᱟᱠ ᱜᱷᱚᱴᱱᱟ ᱦᱩᱭᱩᱜ ᱠᱟᱱᱟ᱾ ᱦᱟᱞᱮᱞᱩᱭᱟ, ᱦᱟᱞᱮᱞᱩᱭᱟ᱾ ᱜᱷᱚᱴᱱᱟ ᱠᱷᱚᱱ ᱵᱟᱧᱪᱟᱣ ᱵᱚᱱ ᱧᱟᱢ ᱫᱟ ᱥᱮ, ᱢᱮᱱ ᱫᱟ ᱥᱮ ᱵᱟᱝ? ᱢᱮᱱ ᱠᱟᱱ ᱜᱮᱭᱟ ᱵᱚᱱ᱾ ᱛᱤᱱᱟᱹᱜ ᱦᱚᱲ? ᱛᱤ ᱛᱩᱞ ᱯᱮᱥᱮ, ᱧᱮᱞ ᱯᱮ ᱛᱤᱱᱟᱹᱜ ᱯᱮ ᱢᱮᱱᱫᱟ ᱜᱷᱚᱴᱱᱟ ᱨᱮ ᱡᱮᱢᱚᱱ ᱵᱟᱹᱧ ᱯᱟᱲᱟᱣ᱾ ᱦᱟᱞᱮᱞᱩᱭᱟ, ᱦᱟᱞᱮᱞᱩᱭᱟ᱾ ᱛᱚᱵᱮ ᱱᱚᱣᱟ ᱨᱮᱱᱟᱜ ᱡᱚᱵᱟᱵ ᱫᱚ ᱱᱚᱣᱟ ᱠᱟᱱᱟ, ᱱᱟᱫᱟᱱ ᱠᱚ ᱪᱤᱠᱟᱣ ᱠᱚ ᱢᱮ, ᱪᱤᱠᱟᱣ ᱠᱚ ᱢᱮ, ᱪᱤᱠᱟᱣ ᱠᱚ ᱢᱮ, ᱫᱟᱭᱟᱣ ᱠᱚ ᱢᱮ᱾ ᱦᱟᱞᱮᱞᱩᱭᱟ᱾ ᱱᱚᱰᱮ ᱢᱮᱱᱮᱫ ᱠᱟᱱᱟ, ᱵᱷᱟᱹᱜᱟᱹᱱ ᱜᱮ ᱩᱱᱤ ᱦᱚᱲ ᱫᱚ ᱚᱠᱚᱭ ᱱᱟᱫᱟᱱ ᱠᱚᱭᱮ ᱢᱚᱱᱮ ᱟᱠᱚ ᱠᱟᱱ, ᱢᱚᱱᱮ ᱟᱠᱚ ᱠᱟᱱᱟ᱾ ᱟᱫᱚᱢ ᱦᱚᱲ ᱢᱟ ᱠᱚᱭᱚᱜ ᱵᱟᱠᱚ ᱠᱚᱭᱚᱜ ᱟᱠᱚ, ᱦᱚᱴ, ᱚᱠᱟᱛᱮ ᱱᱚᱰᱮ ᱦᱮᱡ ᱮᱱᱟ ᱱᱩᱭ ᱫᱚ? ᱦᱟᱞᱮᱞᱩᱭᱟ᱾ ᱫᱤᱱᱟᱹᱢ ᱫᱤᱱᱮ ᱦᱤᱡᱩᱜᱼᱟ, ᱜᱚᱴᱟ ᱫᱤᱱᱮ ᱦᱤᱡᱩᱜᱼᱟ᱾ ᱟᱢ ᱞᱟᱹᱜᱤᱫ ᱜᱮ ᱦᱚᱲ ᱫᱚᱭ ᱪᱟᱥᱟ ᱟᱨᱡᱟᱣ ᱠᱟᱫᱟ᱾ ᱦᱟᱞᱮᱞᱩᱭᱟ᱾ ᱚᱱᱠᱟ ᱦᱩᱭᱩᱜ ᱠᱟᱱᱟ? ᱵᱟᱝ ᱦᱩᱭᱩᱜ ᱡᱟᱹᱨᱩᱲ ᱠᱟᱱᱟ᱾ ᱤᱥᱚᱨᱮ ᱢᱮᱱᱫᱟ, ᱢᱚᱱᱮᱭᱟᱭ ᱢᱮ, ᱢᱚᱱᱮᱭᱟᱭ ᱢᱮ᱾ ᱮᱱᱛᱮ ᱟᱢᱟᱜ ᱡᱚᱢᱟᱜ ᱠᱷᱚᱱᱮᱢ ᱮᱢᱟᱭ ᱠᱟᱱᱟ, ᱯᱨᱚᱵᱷᱩ ᱫᱚ ᱩᱱᱤᱭᱮ ᱵᱷᱚᱨᱟᱭᱟ᱾ ᱦᱟᱞᱮᱞᱩᱭᱟ᱾ ᱟᱢᱟᱜ ᱡᱚᱢᱟᱜ ᱠᱷᱚᱱ ᱩᱱᱤᱭᱮᱢ ᱦᱟᱹᱴᱤᱧᱟᱭ ᱠᱟᱱᱟ, ᱯᱨᱚᱵᱷᱩ ᱫᱚ ᱟᱢᱮ ᱵᱷᱚᱨᱟᱢᱟ᱾ ᱟᱢᱟᱜ ᱠᱷᱮᱛ ᱠᱷᱚᱱ ᱩᱱᱤᱭᱮᱢ ᱥᱟᱨᱮᱡᱟᱭ ᱠᱟᱱᱟ, ᱯᱨᱚᱵᱷᱩ ᱫᱚ ᱟᱢᱮ ᱵᱷᱚᱨᱟᱢᱟ᱾ ᱦᱟᱞᱮᱞᱩᱭᱟ, ᱦᱟᱞᱮᱞᱩᱭᱟ᱾ ᱵᱟᱜᱟᱱ ᱜᱮᱭᱟᱢ ᱟᱢ, ᱢᱮᱱᱮᱫ ᱠᱟᱱᱟᱭ, ᱜᱷᱚᱴᱱᱟ ᱦᱤᱞᱳᱜ ᱨᱮ ᱯᱨᱚᱵᱷᱩ ᱟᱢᱮ ᱚᱣᱟᱨ ᱢᱮᱭᱟ᱾ ᱦᱟᱞᱮᱞᱩᱭᱟ᱾ ᱫᱚᱥᱟᱨ ᱠᱟᱹᱞᱤ ᱨᱮ ᱢᱮᱱᱮᱫ ᱠᱟᱱᱟ, ᱯᱨᱚᱵᱷᱩ ᱫᱚ ᱩᱱᱤᱭᱮ ᱦᱚᱨᱦᱚᱭᱮᱭᱟ᱾ ᱯᱨᱚᱵᱷᱩ ᱫᱚ ᱪᱤᱠᱟ ᱢᱮᱭᱟᱭ? ᱦᱚᱨᱦᱚ ᱢᱮᱭᱟᱭ᱾ ᱟᱵᱚ ᱩᱞ ᱠᱷᱮᱛ ᱵᱟᱲᱜᱮ ᱵᱚᱱ ᱪᱟᱥ ᱫᱟ ᱥᱮ ᱵᱟᱝ? ᱟᱨ ᱛᱤᱨᱮ ᱵᱤᱞᱤᱜᱼᱟ, ᱟᱫᱚᱢ ᱦᱚᱲ ᱢᱟᱲᱚᱢ ᱠᱚ ᱞᱟᱜᱟᱣ ᱠᱟᱜᱼᱟ, ᱦᱮᱸ ᱥᱮ ᱵᱟᱝ? ᱢᱟᱲᱚᱢ ᱯᱮ ᱧᱮᱞ ᱠᱟᱫᱟ ᱥᱮ ᱵᱟᱝ? ᱧᱮᱞ ᱠᱟᱜ ᱯᱮ ᱥᱮ ᱵᱟᱝ ᱢᱟᱲᱚᱢ? ᱡᱚᱱᱰᱨᱟ ᱜᱟᱰᱟ, ᱡᱚᱱᱰᱨᱟ, ᱪᱮᱫ ᱠᱚ ᱢᱮᱱᱟ, ᱡᱚᱱᱰᱨᱟ ᱵᱟᱲᱜᱮ ᱨᱮ, ᱵᱮᱰᱟ ᱨᱮ᱾ ᱦᱟᱞᱮᱞᱩᱭᱟ᱾ ᱧᱮᱞ ᱜᱮ ᱢᱟᱲᱚᱢ ᱠᱟᱜ ᱠᱚ, ᱪᱮᱫᱟᱜ? ᱦᱚᱨᱦᱚᱭᱮᱫᱟᱭ᱾ ᱡᱮᱢᱚᱱ ᱪᱮᱬᱮ ᱠᱚ, ᱦᱚᱲ ᱠᱚ, ᱡᱟᱱᱣᱟᱨ ᱠᱚ ᱟᱞᱚ ᱠᱚ ᱡᱚᱢ, ᱟᱞᱚ ᱠᱚ ᱱᱚᱥᱴᱚᱭ ᱛᱟᱭ᱾ ᱚᱱᱠᱟ ᱜᱮ ᱢᱮᱱᱮᱫ ᱠᱟᱱᱟ, ᱟᱢᱨᱮᱱ ᱯᱨᱚᱵᱷᱩ ᱛᱤᱨᱮ ᱟᱢ ᱱᱟᱫᱟᱱ ᱠᱚᱢ ᱢᱚᱱᱮ ᱠᱚ ᱠᱟᱱᱟ, ᱢᱮᱱᱮᱫ ᱠᱟᱱᱟᱭ ᱦᱚᱨᱦᱚ ᱢᱮᱭᱟᱭ᱾ ᱠᱟᱹᱢᱤᱭᱟᱭ, ᱦᱚᱨᱦᱚ ᱢᱮᱭᱟᱭ᱾ ᱦᱚᱨᱦᱚ ᱢᱚᱛᱞᱚᱵ ᱫᱚ ᱟᱢᱮ ᱡᱚᱜᱟᱣ ᱫᱚᱦᱚ ᱢᱮᱭᱟᱭ᱾ ᱟᱢᱟᱜ ᱵᱟᱹᱲᱤᱡᱟᱜ ᱵᱟᱭ ᱦᱩᱭ ᱦᱚᱪᱚᱭᱟ᱾ ᱵᱟᱵᱟᱧᱪᱟᱣ ᱤᱧ ᱢᱮᱱ ᱠᱟᱛᱮ ᱮ ᱛᱤᱸᱜᱩᱜᱼᱟ᱾ ᱟᱢ ᱞᱟᱦᱟᱨᱮ ᱛᱤᱸᱜᱩ ᱠᱟᱱᱮ ᱛᱟᱦᱮᱱᱟ, ᱟᱢ ᱮᱛᱚᱢ ᱨᱮ ᱛᱤᱸᱜᱩ ᱠᱟᱱᱮ ᱛᱟᱦᱮᱱᱟ, ᱟᱢᱟᱜ ᱠᱚᱭᱮ ᱨᱮ ᱛᱤᱸᱜᱩ ᱠᱟᱱᱮ ᱛᱟᱦᱮᱱᱟ᱾ ᱚᱠᱚᱭ ᱛᱟᱦᱮᱱᱟ? ᱥᱮᱨᱢᱟ ᱨᱮᱱ ᱟᱢᱨᱮᱱ ᱤᱥᱚᱨ ᱵᱟᱵᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨᱮ ᱢᱮᱱᱮᱫ ᱠᱟᱱᱟ, ᱟᱨ ᱡᱤᱣᱮᱫ ᱮ ᱫᱚᱦᱚᱭᱮᱭᱟ᱾ ᱪᱮᱫ ᱞᱮᱠᱟᱭ ᱫᱚᱦᱚᱭᱮᱭᱟ? ᱡᱤᱣᱮᱫ ᱮ ᱫᱚᱦᱚ ᱢᱮᱭᱟ, ᱡᱤᱣᱮᱫ ᱮ ᱫᱚᱦᱚ ᱢᱮᱭᱟ᱾ ᱟᱨᱮ ᱢᱮᱱᱮᱫ ᱠᱟᱱᱟ, ᱟᱨ ᱩᱱᱤ ᱫᱚ ᱫᱤᱥᱚᱢ ᱨᱮ ᱵᱟᱜᱟᱱᱤ ᱤᱭᱟᱹ ᱦᱩᱭᱩᱜᱼᱟ᱾ ᱦᱟᱞᱮᱞᱩᱭᱟ᱾ ᱪᱮᱫ ᱞᱮᱠᱟᱱ ᱤᱭᱟᱹ ᱦᱩᱭᱩᱜᱼᱟ? ᱵᱟᱜᱟᱱ ᱤᱭᱟᱹ ᱦᱩᱭᱩᱜᱼᱟ᱾ ᱚᱠᱟᱨᱮ? ᱟᱯᱮ ᱟᱛᱳ ᱨᱮ? ᱟᱯᱮ ᱚᱲᱟᱜ ᱨᱮ? ᱫᱚ ᱚᱲᱟᱜ ᱢᱚᱛᱚ ᱨᱮᱫᱚ ᱵᱟᱝ, ᱟᱛᱳ ᱢᱚᱛᱚ ᱨᱮᱫᱚ ᱵᱟᱝ, ᱟᱯᱮ ᱴᱚᱴᱷᱟ ᱢᱚᱛᱚ ᱨᱮᱫᱚ ᱵᱟᱝ, ᱢᱮᱱᱮᱫ ᱠᱟᱱᱟ ᱚᱠᱟᱨᱮ? ᱫᱤᱥᱚᱢ ᱨᱮ᱾ ᱦᱟᱞᱮᱞᱩᱭᱟ, ᱦᱟᱞᱮᱞᱩᱭᱟ᱾ ᱵᱚᱞᱮ ᱨᱚᱸᱜᱚ ᱛᱮᱵᱚ ᱛᱷᱟᱭᱚ ᱞᱟᱹᱜᱤᱫ ᱤᱥᱚᱨ ᱵᱟᱵᱟ᱾ ᱢᱮᱱᱮᱫ ᱠᱟᱱᱟ ᱟᱢᱟᱜ ᱚᱲᱟᱜ ᱨᱮᱫᱚ ᱵᱟᱝ, ᱟᱢᱟᱜ ᱟᱛᱳ ᱢᱚᱛᱚ ᱨᱮᱫᱚ ᱵᱟᱝ, ᱟᱢᱟᱜ ᱟᱰᱮ ᱯᱟᱥᱮ ᱢᱚᱛᱚ ᱨᱮᱫᱚ ᱵᱟᱝ, ᱢᱮᱱᱮᱫ ᱠᱟᱱᱟ ᱫᱤᱥᱚᱢ ᱨᱮ ᱵᱟᱜᱟᱱ ᱜᱮᱢ ᱦᱩᱭᱩᱜᱼᱟ᱾ ᱦᱟᱞᱮᱞᱩᱭᱟ, ᱛᱤᱨᱮ ᱱᱟᱱᱫᱷᱟ ᱦᱟᱹᱱᱤ ᱮᱢ ᱢᱚᱱᱮᱭᱟᱭ ᱠᱟᱱᱟ, ᱛᱤᱨᱮ ᱱᱚᱣᱟ ᱵᱷᱟᱹᱜᱤ ᱡᱩᱛ ᱟᱢᱮᱢ ᱮᱨᱮᱫ ᱠᱟᱱᱟ, ᱢᱮᱱᱮᱫ ᱠᱟᱱᱟ ᱠᱷᱟᱹᱴᱤ ᱜᱮ ᱩᱱᱤ ᱯᱨᱚᱵᱷᱩ ᱱᱚᱣᱟ ᱫᱤᱥᱚᱢ ᱨᱮ ᱟᱢ ᱵᱷᱟᱜᱟᱱ ᱜᱮᱭᱮᱢ ᱦᱩᱭᱩᱜᱼᱟᱭ ᱢᱮᱱᱛᱮ ᱢᱮᱱ ᱮᱫᱟ᱾ ᱢᱮᱱᱮᱫ ᱠᱟᱱᱟᱭ ᱩᱱᱤ ᱨᱮᱱ ᱵᱟᱹᱭᱨᱤ ᱠᱚ ᱨᱮᱭᱟᱜ ᱢᱚᱱ ᱥᱩᱵᱟᱹ ᱵᱟᱲᱮ ᱵᱟᱢ ᱟᱞᱟᱭᱮᱭᱟ᱾ ᱯᱟᱨᱠᱚᱢ ᱨᱮᱭᱮ ᱡᱟᱲᱟᱣ ᱞᱮᱱ ᱨᱮ ᱯᱨᱚᱵᱷᱩ ᱫᱚ ᱩᱱᱤᱭᱮ ᱥᱟᱸᱜᱷᱟᱲᱤᱭᱟ᱾ ᱯᱟᱨᱠᱚᱢ ᱨᱮ ᱛᱤᱨᱮᱢ ᱡᱟᱲᱟᱣᱟ, ᱛᱤᱨᱮᱢ ᱨᱩᱣᱟᱹ ᱦᱟᱹᱥᱩᱜᱼᱟ, ᱩᱱ ᱨᱮ ᱢᱮᱱᱮᱫ ᱠᱟᱱᱟ ᱯᱨᱚᱵᱷᱩ ᱫᱚ ᱟᱢ ᱮ ᱵᱤᱨᱤᱫ ᱢᱮᱭᱟ, ᱯᱨᱚᱵᱷᱩ ᱫᱚ ᱟᱢᱮ ᱵᱩᱜᱤ ᱢᱮᱭᱟ, ᱯᱨᱚᱵᱷᱩ ᱫᱚ ᱟᱢᱮ ᱫᱟᱭᱟᱣᱟᱢᱟ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟᱭ ᱯᱟᱨᱠᱚᱢ ᱨᱮ ᱛᱤᱨ ᱠᱚ ᱜᱤᱛᱤᱡᱼᱟ, ᱛᱤᱨ ᱫᱚ ᱟᱹᱰᱤ ᱡᱟᱹᱥᱛᱤ ᱵᱚᱱ ᱨᱩᱣᱟᱹᱜ ᱠᱟᱱᱟ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ ᱛᱤᱨᱮ ᱟᱹᱰᱤ ᱡᱟᱹᱥᱛᱤ ᱟᱢ ᱢᱩᱦᱤᱞ ᱨᱮᱢ ᱯᱟᱲᱟᱣᱟ, ᱜᱩᱡᱩᱜ ᱫᱮᱞᱟ ᱫᱤᱞᱤ ᱨᱮᱦᱚᱸᱢ ᱛᱟᱦᱮᱱ ᱨᱮᱦᱚᱸ ᱟᱢ ᱨᱮᱱ ᱤᱥᱚᱨᱮ ᱢᱮᱱᱫᱟ, ᱯᱟᱨᱠᱚᱢ ᱨᱮᱢ ᱡᱟᱲᱟᱣ ᱞᱮᱱ ᱨᱮᱦᱚᱸ, ᱢᱮᱱᱮᱫ ᱠᱟᱱᱟᱭ, ᱯᱟᱨᱠᱚᱢ ᱨᱮ ᱡᱟᱲᱟᱣ ᱞᱮᱱ ᱨᱮ ᱯᱨᱚᱵᱷᱩ ᱫᱚ ᱩᱱᱤᱭᱮ ᱥᱟᱸᱜᱷᱟᱲᱤᱭᱟ, ᱩᱱᱤᱭᱮ ᱨᱩᱣᱟᱹ ᱠᱟᱹᱦᱤᱞ ᱞᱮᱱ ᱨᱮ ᱯᱟᱲᱟ ᱡᱟᱲᱟ ᱠᱷᱚᱱᱮᱢ ᱯᱷᱟᱨᱱᱟᱣᱮᱭᱟ᱾ ᱦᱟᱞᱮᱞᱩᱭᱟ᱾ ᱢᱮᱱᱮ ᱠᱟᱱᱟ ᱯᱟᱲᱟ ᱡᱟᱲᱟ, ᱟᱹᱰᱤ ᱢᱩᱦᱤᱢ ᱨᱮᱢ ᱨᱩᱣᱟᱹᱜ ᱠᱟᱱᱟ, ᱢᱩᱥᱠᱤᱞ ᱨᱮᱢ ᱨᱩᱣᱟᱹᱜ ᱠᱟᱱᱟ, ᱢᱮᱱᱮ ᱠᱟᱱᱟ ᱯᱨᱚᱵᱷᱩ ᱫᱚ ᱩᱱᱤᱭᱮ ᱯᱷᱟᱨᱱᱟᱣᱮᱭᱟ᱾ ᱦᱟᱞᱮᱞᱩᱭᱟ, ᱦᱟᱞᱮᱞᱩᱭᱟ᱾ ᱯᱨᱚᱵᱷᱩ ᱫᱚ ᱩᱱᱤ ᱪᱤᱠᱟᱹᱭᱟᱭ? ᱯᱷᱟᱨᱱᱟᱣᱮᱭᱟᱭ᱾ ᱥᱚᱨᱮᱥ ᱨᱟᱜ ᱢᱟ ᱠᱷᱨᱤᱥᱴ ᱛᱚᱲᱮ ᱠᱚᱛᱮ ᱛᱮᱦᱮᱧ ᱠᱟᱱᱟ ᱚᱱᱟ ᱫᱤᱱ᱾ ᱚᱠᱚᱭ ᱫᱚ ᱟᱢ ᱨᱮᱱ ᱡᱤᱥᱩᱭᱮ ᱢᱮᱱᱮ ᱠᱟᱱᱟ, ᱱᱚᱣᱟ ᱤᱛᱟᱹ ᱮᱨ ᱢᱮ, ᱱᱚᱣᱟ ᱤᱛᱟᱹ ᱤᱧ ᱦᱟᱨᱟ ᱵᱩᱨᱩ ᱦᱚᱪᱚᱭᱟ, ᱱᱚᱣᱟ ᱤᱛᱟᱹ ᱟᱢᱟᱜ ᱫᱷᱚᱨᱚᱢ ᱨᱮᱭᱟᱜ ᱡᱚ ᱦᱩᱭᱩᱜ ᱛᱟᱢᱟ᱾ ᱦᱟᱞᱮᱞᱩᱭᱟ, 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 ᱦᱟᱞᱮᱞᱩᱭᱟ᱾ ᱠᱩᱞᱩᱥᱤ ᱯᱩᱛᱷᱤ ᱨᱮ ᱯᱟᱣᱞᱩᱥ ᱮ ᱢᱮᱱᱮᱫ ᱠᱟᱱᱟ, ᱫᱩᱞᱟᱹᱲᱤᱭᱟᱹ ᱠᱚ ᱛᱮ ᱫᱚ ᱟᱨ ᱚᱱᱟ ᱨᱮᱱᱟᱜ 6 ᱟᱨ 7 ᱠᱟᱹᱞᱤ ᱛᱤᱨᱮᱵᱚᱱ ᱧᱮᱞ ᱮᱫᱟ, ᱢᱮᱱᱮᱫ ᱠᱟᱱᱟᱭ, ᱫᱮᱞᱟ ᱵᱚᱱ ᱢᱟᱹᱥᱤ ᱡᱤᱥᱩ ᱨᱮ ᱪᱮᱫ ᱞᱮᱠᱟ ᱵᱚᱱ ᱯᱟᱹᱛᱭᱟᱹᱣ ᱠᱟᱱᱟ, ᱪᱮᱫ ᱞᱮᱠᱟ ᱵᱚᱱ ᱟᱛᱟᱝ ᱠᱟᱫᱮᱭᱟ, ᱚᱱᱟ ᱨᱮᱵᱚᱱ ᱞᱟᱦᱟᱜ ᱢᱟ᱾ ᱦᱟᱞᱮᱞᱩᱭᱟ᱾ ᱫᱮᱞᱟ ᱵᱚᱱ ᱩᱱᱤ ᱯᱨᱚᱵᱷᱩ ᱨᱮ ᱚᱠᱟ ᱞᱮᱠᱟ ᱵᱚᱱ ᱯᱟᱹᱛᱭᱟᱹᱣ ᱠᱟᱱᱟ, ᱫᱮᱞᱟ ᱵᱚᱱ ᱛᱟᱲᱟᱢ ᱞᱟᱦᱟᱭ ᱢᱟ᱾ ᱢᱮᱱᱮᱫ ᱠᱟᱱᱟᱭ, ᱟᱨ ᱵᱚᱱ ᱨᱮᱦᱮᱫ ᱠᱟᱡᱟᱠᱚᱜ ᱢᱟ᱾ ᱟᱨᱮ ᱢᱮᱱᱮᱫ ᱠᱟᱱᱟ, ᱟᱨ ᱫᱮᱞᱟ ᱵᱚᱱ ᱥᱚᱸᱜᱮ ᱛᱮ ᱯᱨᱚᱵᱷᱩ᱾ ᱢᱮᱱᱮᱫ ᱠᱟᱱᱟ, ᱚᱱᱟ ᱵᱚᱱ ᱥᱮᱨᱮᱧ ᱠᱮᱫ ᱞᱮᱠᱟ, ᱪᱮᱫ ᱞᱮᱠᱟ ᱵᱚᱱ ᱥᱮᱨᱮᱧ ᱠᱮᱫᱟ? ᱢᱮᱱᱮᱫ ᱠᱟᱱᱟ, ᱞᱮᱜᱮᱢ ᱞᱮᱜᱮᱢ ᱫᱟᱜ ᱫᱚ ᱟᱹᱛᱩ ᱵᱩᱨᱩ ᱱᱟᱞᱟ ᱨᱮ, ᱞᱮᱜᱮᱢ ᱞᱮᱜᱮᱢ ᱫᱟᱜ ᱫᱚ ᱟᱹᱛᱩ ᱵᱩᱨᱩ ᱱᱟᱞᱟ ᱨᱮ, ᱢᱮᱱᱮᱫ ᱠᱟᱱᱟ, ᱥᱚᱸᱜᱮ ᱥᱚᱸᱜᱮ ᱫᱮ ᱵᱚᱱ ᱛᱟᱲᱟᱢ ᱢᱟᱹᱥᱤ ᱢᱟᱨᱥᱟᱞ ᱨᱮ᱾ ᱥᱚᱨᱮᱥ ᱨᱟᱜ ᱢᱟ, ᱦᱟᱞᱮᱞᱩᱭᱟ᱾ ᱫᱮᱞᱟ ᱟᱵᱚᱣᱟᱜ ᱢᱮᱫ ᱠᱤᱱ ᱵᱚᱱ ᱡᱟᱹᱯᱤᱫᱮᱫ ᱠᱟᱱᱟ᱾ ᱫᱮᱞᱟ ᱩᱱᱤ ᱯᱨᱚᱵᱷᱩ ᱴᱷᱮᱱ ᱵᱚᱱ ᱥᱩᱨᱩᱜ ᱠᱟᱱᱟ᱾ ᱯᱨᱚᱵᱷᱩ, ᱥᱟᱹᱨᱤᱜᱮ ᱛᱮᱦᱮᱧ ᱟᱢᱟᱜ ᱱᱚᱣᱟ ᱵᱷᱟᱜᱮ ᱤᱛᱟᱹ ᱤᱧᱤᱧ ᱦᱟᱛᱟᱣ ᱠᱟᱫᱟ᱾ ᱟᱨ ᱱᱚᱣᱟ ᱤᱛᱟᱹ ᱫᱚ ᱯᱨᱚᱵᱷᱩ ᱫᱟᱭᱟ ᱨᱮᱭᱟᱜ, ᱮᱢᱚᱜ ᱨᱮᱭᱟᱜ ᱤᱛᱟᱹ ᱠᱟᱱᱟ᱾ ᱛᱤᱨᱮ ᱯᱨᱚᱵᱷᱩ ᱫᱟᱭᱟ ᱛᱮᱧ ᱮᱢᱚᱜᱼᱟ, ᱢᱮᱱᱮᱫ ᱠᱟᱱᱟ ᱯᱨᱚᱵᱷᱩ, ᱫᱤᱥᱚᱢ ᱨᱮ ᱟᱹᱛᱩ ᱵᱚᱛᱚᱨ ᱫᱚ ᱵᱟᱝ, ᱜᱷᱟᱨᱚᱸᱡᱽ ᱵᱚᱛᱚᱨ ᱫᱚ ᱵᱟᱝ, ᱴᱚᱞᱟ ᱯᱟᱲᱟ ᱵᱚᱛᱚᱨ ᱫᱚ ᱵᱟᱝ, ᱢᱮᱱᱮᱫ ᱠᱟᱱᱟᱭ ᱫᱤᱥᱚᱢ ᱨᱮ ᱵᱚᱸᱜᱟ ᱱᱤᱭᱟᱹ ᱦᱩᱭᱩᱜᱼᱟ᱾ ᱜᱷᱚᱴᱱᱟ ᱨᱮ ᱩᱱᱤ ᱫᱚᱭ ᱚᱣᱟᱨ ᱦᱚᱪᱚᱜᱼᱟ᱾ ᱨᱩᱣᱟᱹ ᱠᱟᱹᱦᱤᱞ ᱨᱮᱱ ᱨᱮ ᱩᱱᱤ ᱫᱚ ᱯᱨᱚᱵᱷᱩᱭ ᱯᱷᱟᱨᱱᱟᱣᱮᱭᱟ᱾ ᱳ ᱡᱤᱡᱟᱥ, ᱟᱨ ᱤᱥᱚᱨ ᱫᱚ ᱩᱱᱤᱭ ᱦᱚᱨᱦᱚᱭᱮᱭᱟ᱾ ᱱᱟᱥᱨᱤ, ᱦᱟᱞᱮᱞᱩᱭᱟ, ᱡᱤᱡᱟᱥ᱾ ᱛᱮᱦᱮᱧ ᱱᱚᱣᱟ ᱦᱩᱰᱤᱧ ᱴᱷᱮᱱ ᱨᱮ ᱯᱨᱚᱵᱷᱩ, ᱢᱤᱢᱤᱫ ᱫᱩᱞᱟᱹᱲᱤᱭᱟᱹ ᱠᱚ ᱦᱮᱡ ᱡᱟᱨᱣᱟ ᱟᱠᱟᱱ, ᱟᱢᱟᱜ ᱤᱛᱟᱹ ᱜᱮᱢ ᱦᱟᱹᱴᱤᱧ ᱟᱠᱟᱫ ᱞᱮᱭᱟ᱾ ᱱᱚᱣᱟ ᱤᱛᱟᱹ ᱫᱚ ᱡᱤᱣᱮᱫ ᱜᱮᱭᱟ ᱯᱨᱚᱵᱷᱩ, ᱟᱨ ᱱᱚᱣᱟ ᱤᱛᱟᱹ ᱫᱚ ᱟᱞᱮ ᱞᱮ ᱮᱨᱟ ᱯᱨᱚᱵᱷᱩ, ᱟᱨ ᱟᱢᱮᱢ ᱦᱟᱨᱟ ᱵᱩᱨᱩ ᱦᱚᱪᱚᱭᱟ, ᱟᱢᱮᱢ ᱦᱟᱨᱟ ᱵᱩᱨᱩ ᱦᱚᱪᱚᱭᱟ᱾ ᱮᱱᱛᱮ ᱥᱟᱹᱨᱤᱜᱮ ᱟᱢᱟᱜ ᱫᱩᱞᱟᱹᱲ ᱫᱚ ᱟᱞᱮ ᱛᱟᱞᱟᱨᱮ ᱢᱮᱱᱟᱜᱼᱟ᱾ ᱥᱩᱞᱩᱠ ᱨᱮ ᱵᱟᱲᱟ ᱦᱩᱭ ᱞᱮᱱᱟ ᱯᱨᱚᱵᱷᱩ᱾ ᱠᱚᱭ ᱠᱟᱜ ᱞᱮᱢ ᱟᱸᱡᱚᱢᱮᱫ ᱠᱟᱱ ᱛᱟᱞᱮᱭᱟ᱾ ᱟᱞᱮ ᱨᱮᱱ ᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱫᱮᱞᱟ ᱱᱚᱣᱟ ᱦᱩᱰᱤᱧ ᱥᱮᱨᱮᱧ ᱛᱮᱜᱮ ᱵᱟᱵᱚᱱ ᱥᱮᱨᱮᱧ ᱫᱟ, ᱚᱱᱟ ᱥᱮᱨᱮᱧ ᱛᱮᱜᱮ ᱵᱚᱱ ᱤᱥᱚᱨ ᱵᱚᱱ ᱥᱟᱨᱦᱟᱣᱮᱭᱟ᱾ ᱟᱨ